ᱡᱚᱦᱟᱨ ᱜᱮ ᱥᱟᱱᱟᱢ ᱠᱚ, ᱟᱯᱮ ᱡᱚᱛᱚ ᱠᱚ ᱛᱮᱦᱮᱧ ᱟᱨ ᱢᱤᱫ ᱛᱮᱦᱮᱧ ᱱᱟᱣᱟ ᱵᱞᱚᱜ ᱨᱮ ᱥᱟᱹᱜᱩᱱ ᱫᱟᱨᱟᱢ᱾ ᱛᱚ ᱪᱮᱫ ᱞᱮᱠᱟ ᱢᱮᱱᱟᱜ ᱯᱮᱭᱟ ᱛᱟᱵᱚᱱ ᱦᱮᱸ ᱪᱮ? ᱟᱥᱟᱭᱟᱞᱮ ᱵᱮᱥ ᱜᱮ ᱢᱮᱱᱟᱜ ᱯᱮᱭᱟ ᱟᱨ ᱵᱮᱥ ᱜᱮ ᱛᱟᱦᱮᱱ ᱯᱮ, ᱟᱨ ᱟᱞᱮ ᱦᱚᱸ ᱵᱮᱥ ᱜᱮ ᱢᱮᱱᱟᱜ ᱞᱮᱭᱟ ᱱᱟᱦᱟᱜ᱾ ᱟᱨ ᱡᱚᱛᱚ ᱦᱚᱲ ᱵᱚᱱ ᱵᱟᱲᱟᱭ ᱜᱮᱭᱟ ᱱᱟᱦᱟᱜ ᱠᱤ ᱵᱟᱦᱟ ᱛᱟᱵᱚᱱ ᱱᱚᱜᱼᱚᱭ ᱱᱟᱦᱟᱜ ᱥᱮᱴᱮᱨ ᱦᱩᱭᱱᱟ ᱱᱟᱦᱟᱜ, ᱵᱟᱦᱟ ᱯᱟᱨᱟᱵᱽ ᱱᱟᱦᱟᱜ᱾ ᱛᱚ ᱟᱹᱰᱤ ᱠᱤᱪᱷᱩ ᱫᱤᱱ ᱜᱮ ᱱᱟᱦᱟᱜ ᱢᱮᱱᱟᱜᱼᱟ ᱱᱟᱦᱟᱜ, ᱛᱚ ᱚᱱᱟ ᱞᱟᱹᱜᱤᱫ ᱢᱟ ᱱᱟᱦᱟᱜ ᱥᱚᱯᱤᱝ ᱵᱟᱲᱟ ᱪᱮᱫ ᱦᱚᱸ ᱵᱟᱝ ᱦᱩᱭ ᱟᱠᱟᱱ ᱜᱮᱭᱟ᱾ ᱟᱨ ᱵᱟᱦᱟ ᱨᱮ ᱡᱩᱫᱤ ᱱᱟᱣᱟ ᱥᱟᱹᱲᱤ, ᱡᱷᱟᱹᱞ ᱥᱟᱹᱲᱤ ᱵᱟᱢ ᱦᱟᱛᱟᱣᱟ, ᱮᱱᱠᱷᱟᱱ ᱵᱮᱥ ᱜᱮ ᱵᱟᱢ ᱵᱩᱡᱷᱟᱹᱜ ᱜᱮᱭᱟ, ᱦᱮᱸ ᱥᱮ? ᱢᱟᱱᱮ, ᱟᱨ ᱵᱚᱪᱷᱚᱨ ᱨᱮ ᱢᱤᱫ ᱫᱷᱟᱣ ᱡᱩᱫᱤ ᱡᱷᱟᱹᱞ ᱥᱟᱹᱲᱤ ᱡᱩᱫᱤ ᱵᱟᱢ ᱦᱟᱛᱟᱣᱟ, ᱮᱱᱠᱷᱟᱱ ᱫᱚ ᱢᱟᱱᱮ ᱢᱚᱱᱮ ᱠᱩᱥᱤ ᱜᱮ ᱵᱟᱭ ᱵᱩᱡᱷᱟᱹᱣ ᱜᱮᱭᱟ᱾ ᱛᱚ ᱱᱟᱦᱟᱜ ᱠᱟᱹᱡ ᱫᱷᱟᱨᱟ ᱱᱟᱦᱟᱜ ᱠᱟᱹᱢᱤ ᱱᱟᱦᱟᱜ ᱢᱮᱱᱟᱜᱼᱟ ᱱᱟᱦᱟᱜ, ᱛᱚ ᱢᱤᱫ ᱴᱷᱮᱱ ᱱᱟᱦᱟᱜ, ᱛᱚ ᱚᱱᱟ ᱠᱷᱟᱹᱛᱤᱨ ᱵᱤᱴᱤ ᱛᱟᱹᱠᱤᱱ ᱤᱧ ᱥᱟᱯᱲᱟᱣ ᱟᱠᱟᱫ ᱠᱤᱱᱟ᱾ ᱟᱨ ᱛᱚ ᱟᱨ ᱟᱯᱮ ᱦᱚᱸ ᱛᱟᱵᱚ ᱞᱟᱹᱭ ᱯᱮ, ᱟᱯᱮ ᱥᱮᱫ ᱛᱤᱥ ᱯᱮ ᱵᱟᱦᱟᱜ ᱠᱟᱱᱟ, ᱛᱤᱥ ᱫᱚ ᱵᱟᱝᱟ, ᱦᱮᱸ ᱥᱮ? ᱟᱞᱮ ᱱᱚᱰᱮ ᱫᱚ ᱱᱟᱦᱟᱜ, ᱱᱚᱰᱮ ᱠᱷᱚᱲᱚᱜᱽᱯᱩᱨ ᱨᱮᱫᱚ ᱱᱟᱦᱟᱜ ᱵᱟᱦᱟᱜ ᱠᱟᱱᱟ 7 ᱛᱟᱹᱨᱤᱠᱷ ᱱᱟᱦᱟᱜ᱾ ᱛᱚ ᱱᱚᱣᱟ ᱥᱩᱨ ᱥᱩᱯᱩᱨ ᱨᱮ ᱢᱮᱱᱟᱜ ᱯᱮᱭᱟ ᱛᱟᱵᱚᱱ, ᱦᱮᱸ ᱪᱮ, ᱦᱤᱡᱩᱜ ᱯᱮ ᱱᱤᱦᱟᱹᱛ ᱟᱞᱮ ᱱᱚᱰᱮ ᱠᱷᱚᱲᱚᱜᱽᱯᱩᱨ ᱵᱟᱦᱟ ᱵᱚᱸᱜᱟ, ᱵᱟᱦᱟ ᱯᱟᱨᱟᱵᱽ ᱧᱮᱞ᱾ ᱛᱚ ᱟᱹᱰᱤ ᱜᱮ ᱨᱟᱹᱥᱠᱟᱹ ᱵᱩᱡᱷᱟᱹᱜ ᱜᱮᱭᱟ᱾ ᱛᱚ ᱧᱮᱞ ᱤᱫᱤ ᱯᱮ ᱚᱵᱚᱥᱥᱳᱭ ᱢᱤᱫ ᱫᱷᱟᱣ ᱜᱟᱱ ᱫᱚ ᱱᱚᱰᱮᱱᱟᱜ ᱵᱟᱦᱟ ᱦᱚᱸ᱾ ᱛᱚ ᱟᱹᱰᱤ ᱜᱮ ᱨᱟᱹᱥᱠᱟᱹ ᱵᱩᱡᱷᱟᱹᱜ ᱜᱮᱭᱟ, ᱟᱨ ᱨᱟᱹᱥᱠᱟᱹ ᱵᱩᱡᱷᱟᱹᱜ ᱜᱮᱭᱟ ᱱᱚᱰᱮᱱᱟᱜ ᱵᱟᱦᱟ ᱦᱚᱸ᱾ ᱛᱚ ᱚᱱᱟᱜᱮ, ᱛᱚ ᱪᱚᱞᱚ ᱛᱚᱵᱮ, ᱦᱮᱸ ᱪᱮ, ᱟᱹᱰᱤ ᱛᱚ ᱵᱤᱴᱤ ᱛᱟᱹᱠᱤᱱ ᱱᱚᱜᱼᱚ ᱱᱚᱝᱠᱟᱧ ᱨᱮᱰᱤ ᱟᱠᱟᱫ ᱠᱤᱱᱟ ᱱᱟᱦᱟᱜ, ᱟᱨ ᱱᱩᱠᱤᱱᱟᱜ ᱠᱤᱪᱷᱩ ᱜᱟᱱ ᱠᱟᱹᱢᱤ ᱱᱟᱦᱟᱜ ᱢᱮᱱᱟᱜᱼᱟ ᱱᱟᱦᱟᱜ, ᱛᱚ ᱩᱱᱠᱤᱱᱟᱜ ᱢᱟᱲᱟᱝ ᱨᱮ ᱱᱟᱦᱟᱜ, ᱩᱱᱠᱤᱱ ᱴᱷᱮᱱ ᱢᱟᱲᱟᱝ ᱠᱟᱹᱢᱤ ᱪᱷᱩᱰᱟᱹᱣ ᱦᱚᱴᱚ ᱠᱟᱜᱼᱟ ᱱᱟᱦᱟᱜ, ᱛᱚ ᱛᱟᱨᱯᱚᱨᱮ ᱡᱟᱦᱟᱸ ᱥᱮᱫ ᱱᱟᱦᱟᱜ ᱪᱟᱞᱟᱣ ᱦᱩᱭᱩᱜᱼᱟ ᱱᱟᱦᱟᱜ, ᱢᱟᱱᱮ ᱵᱟᱦᱟ ᱞᱟᱹᱜᱤᱫ ᱥᱚᱯᱤᱝ ᱠᱚ ᱱᱟᱦᱟᱜ, ᱦᱮᱸ ᱪᱮ᱾ ᱛᱚ ᱟᱡ ᱢᱟ ᱥᱚᱯᱤᱝ ᱠᱟᱛᱷᱟ ᱠᱟᱱᱟ, ᱢᱟᱲᱟᱝ ᱵᱤᱴᱤ ᱛᱟᱹᱠᱤᱱᱟᱜ ᱠᱟᱹᱢᱤ ᱪᱷᱩᱰᱟᱹᱣ ᱦᱚᱴᱚ ᱠᱟᱜ ᱞᱮᱜᱮ᱾ ᱟᱨ ᱱᱚᱜᱼᱚ ᱱᱚᱝᱠᱟ ᱵᱤᱴᱤ ᱛᱟᱹᱠᱤᱱ ᱥᱟᱹᱲᱤ ᱱᱟᱦᱟᱜ ᱠᱤᱱ ᱵᱟᱸᱫᱮᱭᱟ ᱱᱟᱦᱟᱜ, ᱛᱚ ᱥᱟᱹᱲᱤ ᱵᱟᱸᱫᱮ ᱠᱟᱛᱮ ᱠᱤᱪᱷᱩ ᱠᱟᱹᱢᱤ ᱱᱟᱦᱟᱜ ᱢᱮᱱᱟᱜᱼᱟ ᱱᱟᱦᱟᱜ, ᱛᱚ ᱚᱸᱰᱮ ᱱᱟᱦᱟᱜ ᱤᱫᱤᱭᱮᱫ ᱠᱟᱹᱱᱟᱹᱧ᱾ ᱟᱫᱚ ᱱᱟᱥᱮᱧ ᱥᱟᱡᱟᱣ ᱟᱠᱟᱫ ᱠᱤᱱᱟ, ᱫᱮᱭᱟ ᱢᱮᱥᱮ ᱩᱵ ᱠᱚ, ᱩᱵ ᱢᱟᱛᱚ ᱱᱚᱜᱼᱚ ᱱᱚᱝᱠᱟᱜ ᱠᱟᱱ ᱫᱚᱭᱟ, ᱱᱚᱜᱼᱚ ᱱᱚᱣᱟ ᱩᱵ ᱛᱟᱢ ᱨᱟᱲᱟᱜ ᱠᱟᱱᱟ᱾ ᱛᱚ ᱱᱚᱜᱼᱚ ᱱᱚᱝᱠᱟ ᱩᱵ ᱛᱟᱭ ᱨᱟᱲᱟᱜ ᱠᱟᱱᱟ, ᱛᱚ ᱥᱮᱱ ᱠᱟᱛᱮ ᱱᱟᱦᱟᱜ ᱵᱷᱟᱹᱜᱤ ᱞᱮᱠᱟ ᱱᱟᱦᱟᱜ ᱟᱨ ᱢᱤᱫᱴᱤᱡ ᱫᱚᱦᱚ ᱠᱤᱱᱟ ᱦᱟᱸᱰᱮ ᱱᱟᱦᱟᱜ, ᱡᱟᱦᱟᱸ ᱱᱟᱦᱟᱜ ᱵᱤᱴᱤ ᱛᱟᱹᱠᱤᱱᱟᱜ ᱱᱟᱦᱟᱜ ᱯᱷᱳᱴᱳ ᱥᱩᱴ ᱱᱟᱦᱟᱜ ᱢᱮᱱᱟᱜᱼᱟ ᱱᱟᱦᱟᱜ, ᱥᱟᱹᱲᱤ ᱠᱟᱛᱮ ᱱᱟᱦᱟᱜ ᱟᱵᱚᱣᱟᱜ ᱱᱚᱣᱟ ᱵᱟᱦᱟ ᱵᱟᱠᱷᱨᱟ ᱜᱮ ᱱᱟᱦᱟᱜ᱾ ᱛᱚ ᱵᱤᱴᱤ ᱛᱟᱹᱠᱤᱱ ᱵᱟᱱᱟ ᱦᱚᱲ ᱱᱟᱦᱟᱜ ᱤᱫᱤ ᱢᱮᱱ ᱟᱠᱟᱫ ᱠᱚ, ᱟᱨ ᱥᱟᱹᱲᱤ ᱠᱟᱛᱮ ᱱᱟᱦᱟᱜ ᱥᱩᱴ ᱱᱟᱦᱟᱜ ᱢᱮᱱᱟᱜᱼᱟ ᱱᱟᱦᱟᱜ, ᱚᱱᱟ ᱥᱯᱮᱥᱟᱞᱤ ᱵᱟᱦᱟ ᱞᱟᱹᱜᱤᱫ ᱜᱮ ᱱᱟᱦᱟᱜ᱾ ᱛᱚ ᱪᱮᱫ, ᱛᱚ ᱚᱱᱟ ᱜᱮ ᱱᱟᱦᱟᱜ, ᱛᱚ ᱪᱚᱞᱚ ᱪᱟᱞᱟᱣ ᱞᱮᱜᱮ ᱦᱳᱭ ᱪᱮ, ᱪᱮᱫ ᱞᱮᱠᱟᱱᱟᱜ ᱦᱩᱭᱩᱜ ᱠᱟᱱ ᱛᱮ ᱪᱷᱩᱰᱟᱹᱣ ᱵᱟᱲᱟ ᱠᱟᱛᱮ ᱛᱟᱨᱯᱚᱨ ᱵᱤᱴᱤ ᱯᱟᱥᱮ ᱠᱟᱛᱷᱟ ᱦᱩᱭᱩᱜᱼᱟ ᱱᱟᱦᱟᱜ, ᱪᱮᱫ ᱮᱢ ᱢᱮᱱᱟ ᱪᱮᱫ᱾ ᱛᱚ ᱢᱟ ᱪᱟᱞᱟᱣ ᱞᱮᱱ ᱜᱮ, ᱵᱤᱴᱤ ᱛᱟᱹᱠᱤᱱ ᱠᱟᱹᱢᱤ ᱪᱷᱩᱰᱟᱹᱣ ᱦᱚᱴᱚ ᱠᱟᱜ ᱞᱮᱜᱮ᱾ ᱦᱟᱹᱛᱤ ᱠᱚ ᱦᱮᱡ ᱞᱮᱱᱟ ᱱᱚᱰᱮ ᱜᱮ᱾ ᱱᱚᱰᱮ ᱜᱮ ᱦᱟᱹᱛᱤ ᱠᱚ ᱦᱮᱡ ᱞᱮᱱᱟ ᱯᱩᱨᱟᱹ ᱤᱭᱟᱹ, 12ᱴᱤ ᱦᱟᱹᱛᱤ ᱪᱮ? ᱚᱱᱟ ᱪᱟᱸᱫᱚ ᱵᱷᱤᱛᱤᱨ ᱨᱮ ᱱᱚᱰᱮ ᱜᱮ ᱦᱟᱹᱛᱤ ᱠᱚ ᱛᱟᱦᱮᱸ ᱠᱟᱱᱟ᱾ ᱱᱤᱭᱟᱹ ᱠᱷᱚᱱ ᱢᱟᱲᱟᱝ ᱵᱷᱤᱰᱤᱭᱳ ᱨᱮᱦᱚᱸ ᱫᱮᱠᱷᱟᱣ ᱠᱟᱵᱚ, ᱦᱮᱸ ᱪᱮ? ᱵᱟᱝ ᱫᱚ᱾ ᱟᱪᱪᱷᱟ᱾ ᱟᱫᱚ ᱤᱧ ᱛᱚ ᱱᱚᱜᱼᱚᱭ ᱛᱚᱨᱟ ᱥᱮᱴᱮᱨ ᱦᱩᱭᱱᱟ ᱱᱟᱦᱟᱜ, ᱟᱨ ᱱᱚᱰᱮ ᱜᱮ ᱱᱟᱦᱟᱜ ᱫᱟᱹᱭ ᱛᱟᱠᱚ ᱚᱲᱟᱜ ᱱᱟᱦᱟᱜ ᱥᱮᱴᱮᱨ ᱦᱩᱭ ᱟᱠᱟᱱᱟ᱾ ᱟᱨ ᱱᱚᱰᱮ ᱨᱮᱰᱤ ᱦᱩᱭᱩᱜ ᱠᱟᱱᱟ ᱱᱟᱦᱟᱜ ᱵᱤᱴᱤ ᱛᱟᱠᱚ ᱠᱚ ᱱᱟᱦᱟᱜ᱾ ᱛᱚ ᱱᱚᱜᱼᱚ ᱱᱚᱝᱠᱟ ᱱᱟᱦᱟᱜ ᱥᱟᱹᱲᱤ ᱠᱚ ᱦᱚᱨᱚᱜ ᱦᱩᱭᱩᱜ ᱠᱟᱱᱟ ᱟᱨ ᱯᱷᱳᱴᱳ ᱥᱩᱴ ᱛᱟᱠᱚ ᱱᱟᱦᱟᱜ ᱢᱮᱱᱟᱜᱼᱟ ᱱᱟᱦᱟᱜ᱾ ᱛᱚ ᱱᱩᱠᱩ ᱵᱤᱴᱤ ᱛᱟᱠᱚ ᱨᱮᱰᱤ ᱵᱟᱲᱟ ᱠᱟᱛᱮᱱ ᱥᱴᱩᱰᱤᱭᱳ ᱛᱮ ᱱᱟᱦᱟᱜ ᱤᱫᱤ ᱦᱩᱭᱩᱜᱼᱟ ᱱᱟᱦᱟᱜ, ᱟᱨ ᱥᱴᱩᱰᱤᱭᱳ ᱨᱮᱜᱮ ᱱᱟᱦᱟᱜ ᱯᱷᱳᱴᱳ ᱠᱚᱫᱚ ᱥᱩᱴ ᱦᱩᱭᱩᱜᱼᱟ᱾ ᱱᱚᱣᱟ ᱫᱚ ᱱᱟᱦᱟᱜ ᱵᱟᱦᱟ ᱞᱟᱹᱜᱤᱫ ᱜᱮ ᱱᱟᱦᱟᱜ ᱨᱮᱰᱤ ᱦᱩᱭᱩᱜ ᱠᱟᱱᱟ᱾ ᱥᱴᱨᱮᱴ᱾ ᱚᱠᱟᱨᱮ ᱵᱚᱱ ᱧᱟᱢᱟ ᱩᱞ ᱰᱷᱟᱹᱨᱣᱟᱹᱜ? ᱦᱮᱸ, ᱟᱞᱮᱭᱟᱜ ᱩᱞ᱾ ᱢᱮᱱᱟᱜᱼᱟ? ᱦᱮᱸ, ᱢᱮᱱᱟᱜᱼᱟ᱾ ᱩᱞ ᱫᱟᱨᱮ ᱫᱚ᱾ ᱩᱞ ᱫᱟᱨᱮ᱾ ᱤᱧ ᱢᱮᱛᱟᱭ ᱠᱟᱱᱟ ᱡᱚᱛᱚ ᱚᱱᱟ ᱞᱚᱴᱟ ᱠᱚᱨᱮ ᱤᱭᱟᱹ ᱠᱟᱜ ᱢᱮ ᱟᱨ ᱤᱭᱟᱹ ᱞᱟᱹᱭᱟᱢ ᱟᱫᱚ ᱵᱟᱛᱟ ᱢᱮᱱᱟᱜᱼᱟ᱾ ᱩᱵ ᱠᱟᱹᱴᱤᱡ᱾ ᱩᱵ ᱤᱧ ᱧᱮᱞ ᱢᱮ᱾ ᱵᱟᱭ ᱜᱟᱱᱚᱜᱼᱟ᱾ ᱫᱮᱨᱤ ᱜᱮᱭᱟ᱾ ᱫᱮᱨᱤ ᱜᱮᱭᱟ ᱛᱚ᱾ ᱟᱫᱚ ᱱᱟᱠᱞᱤ ᱦᱟᱲᱟᱢ ᱮ ᱛᱟᱦᱮᱸ ᱞᱮᱱᱟ᱾ ᱪᱮᱫ? ᱴᱷᱤᱠ ᱦᱮ᱾ ᱱᱚᱝᱠᱟ ᱫᱮᱭᱟᱭ ᱥᱮ, ᱱᱚᱝᱠᱟ ᱫᱮᱭᱟᱭ ᱥᱮ᱾ ᱚᱱᱟ ᱤᱭᱟᱹ ᱱᱟᱦᱟᱜ ᱯᱮ ᱞᱟᱜᱟᱣᱟ, ᱢᱮᱝᱜᱳ ᱠᱚ ᱤᱭᱟᱹ ᱴᱤᱯᱥ᱾ ᱱᱟᱥᱮ ᱛᱤᱸᱜᱩᱱ ᱢᱮᱥᱮ᱾ ᱱᱤᱛᱚᱜ ᱯᱩᱨᱟᱹ ᱵᱮᱥ ᱞᱮᱠᱟ ᱤᱭᱟᱹ᱾ ᱛᱤᱸᱜᱩ, ᱛᱤᱸᱜᱩ᱾ ᱥᱟᱡᱟᱜ ᱠᱟᱱᱟ ᱠᱚ ᱵᱤᱴᱤ ᱛᱟᱠᱚ᱾ ᱯᱩᱨᱟᱹ ᱢᱚᱴᱟ ᱥᱟ ᱠᱟᱨ ᱫᱚ, ᱟᱪᱪᱷᱟ ᱫᱤᱠᱷᱮᱜᱟ᱾ ᱟᱨ ᱱᱩᱠᱤᱱ ᱦᱚᱸ ᱱᱟᱜ, ᱮᱭ, ᱟᱹᱵᱤᱱ ᱫᱚ ᱦᱩᱭᱱᱟ? ᱵᱟᱝ ᱦᱩᱭᱩᱜ ᱠᱟᱱᱟ, ᱞᱟᱭᱤᱱ ᱨᱮ ᱛᱟᱦᱮᱸ ᱠᱚᱜ ᱵᱤᱱ᱾ ᱟᱪᱪᱷᱟ ᱞᱟᱜᱽ ᱨᱟᱦᱟ᱾ ᱪᱚᱞᱚ᱾ ᱦᱳᱭ ᱛᱚ᱾ ᱪᱚᱞᱚ, ᱵᱤᱴᱤ ᱛᱟᱠᱚ ᱚᱰᱚᱠ ᱠᱟᱱᱟ ᱠᱚ, ᱱᱚᱜᱼᱚ ᱱᱚᱝᱠᱟ ᱱᱤᱛᱚᱜ ᱤᱫᱤ ᱦᱩᱭᱩᱜᱼᱟ ᱡᱚᱛᱚ, ᱡᱚᱛᱚ ᱥᱴᱩᱰᱤᱭᱳ᱾ ᱵᱟᱭ ᱜᱤᱨᱟ ᱠᱟᱱᱟ, ᱫᱮᱞᱟ ᱥᱮ ᱦᱟᱞᱟᱝ ᱴᱷᱤᱠ ᱠᱟᱱᱟ᱾ ᱪᱚᱞᱚ ᱵᱟᱝ, ᱪᱚᱞᱚ ᱢᱟᱲᱟᱝ ᱛᱮ ᱪᱚᱞᱚ᱾ ᱟᱨ ᱱᱚᱰᱮ ᱛᱟᱞᱮ ᱥᱟᱢᱵᱟᱣ ᱟᱠᱟᱱᱟ ᱥᱟᱹᱲᱤ ᱠᱚ ᱱᱟᱦᱟᱜ᱾ ᱱᱟᱦᱟᱜ ᱨᱮᱰᱤ ᱦᱩᱭ ᱟᱠᱟᱱᱟ ᱥᱟᱹᱲᱤ ᱠᱚ, ᱟᱨ ᱱᱮᱛᱟᱨ ᱱᱩᱠᱩ ᱥᱴᱩᱰᱤᱭᱳ ᱤᱫᱤ ᱦᱩᱭᱩᱜ ᱠᱟᱱᱟ, ᱟᱨ ᱱᱩᱠᱩᱣᱟᱜ ᱯᱷᱳᱴᱳ ᱛᱩᱞᱟᱹᱣ ᱦᱩᱭᱩᱜᱼᱟ ᱱᱟᱦᱟᱜ ᱚᱸᱰᱮ ᱜᱮ᱾ ᱛᱚ ᱨᱮᱰᱤ ᱵᱟᱲᱟ ᱱᱚᱣᱟ ᱠᱚ ᱦᱩᱭ ᱟᱠᱟᱱᱟ᱾ ᱫᱚ ᱨᱟᱜ ᱠᱮᱜᱼᱟ, ᱠᱚᱵᱤ ᱠᱚᱠᱚ ᱪᱟᱥ ᱟᱠᱟᱫ᱾ ᱱᱩᱠᱩ ᱫᱚ ᱵᱟᱠᱚ ᱧᱮᱞ ᱢᱮᱥᱮ, ᱚᱱᱮ ᱟᱲᱟᱜ ᱠᱚ ᱵᱟᱠᱚ ᱡᱚᱢᱟ ᱯᱟᱞᱮᱱ᱾ ᱦᱳᱭ ᱛᱚ, ᱵᱟᱦᱟ ᱜᱮ ᱥᱩᱫᱷᱩ ᱠᱚ ᱤᱭᱟᱹ ᱱᱚᱣᱟ ᱟᱹᱞᱩ ᱥᱟᱞᱟᱜ ᱩᱛᱩᱭ ᱢᱮ, ᱪᱷᱳᱞᱟ ᱫᱟᱹᱞ ᱥᱟᱞᱟᱜ ᱩᱛᱩᱭ ᱢᱮ, ᱟᱹᱰᱤ ᱪᱮᱦᱨᱟ ᱵᱩᱡᱷᱟᱹᱜᱼᱟ᱾ ᱚᱱᱮ ᱠᱚᱵᱤ ᱟᱲᱟᱜ ᱠᱚ ᱤᱭᱟᱹ ᱟᱠᱟᱫᱼᱟ᱾ ᱱᱚᱜᱼᱚᱭ ᱫᱟᱜ ᱦᱚᱸ ᱵᱟᱠᱚ ᱫᱩᱞᱟᱜ ᱠᱟᱱᱟ, ᱵᱟᱜᱟᱱ ᱟᱠᱟᱫ ᱠᱚ᱾ ᱦᱮᱸ, ᱫᱷᱩᱱᱤᱭᱟᱹ ᱯᱟᱛᱟ ᱦᱚᱸ ᱤᱭᱟᱹ ᱪᱟᱵᱟᱭᱮᱱᱟ᱾ ᱱᱩᱭ ᱢᱤᱫᱴᱤᱡ ᱟᱲᱟᱜ ᱠᱟᱱᱟ᱾ ᱡᱚᱛᱚ ᱜᱚᱡ ᱪᱟᱵᱟᱜ ᱠᱟᱱ, ᱫᱟᱜ ᱠᱚ ᱵᱟᱠᱚ ᱫᱩᱞᱟᱜ ᱠᱟᱱᱟ᱾ ᱱᱚᱜᱼᱚ ᱱᱟ ᱵᱟᱦᱟ ᱛᱤᱱᱟᱹᱜ ᱪᱮᱦᱨᱟ ᱵᱟᱦᱟ ᱟᱠᱟᱱ ᱛᱟᱠᱚ, ᱧᱮᱞ ᱫᱟᱲᱮᱭᱟᱜ ᱠᱟᱱᱟ ᱯᱮ᱾ ᱵᱟᱜᱟᱱ ᱟᱠᱟᱫ ᱠᱚ ᱠᱤᱪᱷᱤ ᱜᱟᱱ ᱱᱚᱰᱮ᱾ ᱟᱨ ᱢᱟᱨᱟᱝ ᱵᱤᱴᱤ ᱦᱚᱸ ᱚᱰᱚᱠ ᱮᱱᱟ᱾ ᱮ ᱢᱟ, ᱦᱟᱯᱮ ᱜᱟᱹᱰᱤ ᱵᱚ, ᱟᱹᱰᱤ ᱪᱮᱦᱨᱟ ᱠᱚ ᱧᱮᱞᱚᱜ ᱠᱟᱱᱟ᱾ ᱚᱱᱠᱟ ᱜᱮ ᱱᱟᱦᱟᱜ, ᱱᱚᱝᱠᱟ ᱜᱮ ᱱᱟᱦᱟᱜ ᱯᱷᱳᱴᱳ ᱛᱩᱞᱟᱹᱣ ᱦᱩᱭᱩᱜᱼᱟ ᱵᱟᱝ? ᱥᱩᱦᱟᱜᱤᱱᱤ ᱡᱟᱣ᱾ ᱵᱟᱭ ᱵᱟᱭ᱾ ᱛᱚ ᱱᱚᱜᱼᱚᱭ ᱯᱮᱲᱟ ᱥᱴᱩᱰᱤᱭᱳ ᱛᱮ ᱥᱮᱴᱮᱨ ᱦᱩᱭᱱᱟ ᱱᱟᱦᱟᱜ᱾ ᱟᱨ ᱱᱤᱛᱚᱜ ᱵᱤᱴᱤ ᱫᱚᱠᱚ ᱵᱷᱤᱛᱨᱤ ᱥᱮᱱ ᱠᱚ ᱵᱚᱞᱚᱱ ᱠᱟᱱᱟ ᱱᱟᱦᱟᱜ᱾ ᱟᱨ ᱱᱤᱛᱚᱜ ᱯᱷᱳᱴᱳ ᱠᱚ ᱥᱩᱴ ᱦᱩᱭᱩᱜᱼᱟ ᱱᱟᱦᱟᱜ᱾ ᱱᱚᱜᱼᱚ ᱱᱚᱝᱠᱟ ᱥᱴᱩᱰᱤᱭᱳ ᱥᱮᱴᱮᱨ ᱦᱩᱭᱱᱟ᱾ ᱟᱨ ᱠᱟᱹᱴᱤᱡ ᱚᱱᱛᱮ ᱨᱮ, ᱟᱨ ᱠᱟᱹᱴᱤᱡ ᱚᱱᱛᱮ ᱨᱮ᱾ ᱟᱨ ᱯᱟᱹᱪᱷᱞᱟᱹ ᱠᱚ, ᱯᱟᱹᱪᱷᱞᱟᱹ ᱠᱚ, ᱯᱟᱹᱪᱷᱞᱟᱹ ᱠᱚ, ᱯᱟᱹᱪᱷᱞᱟᱹ ᱠᱚ, ᱦᱮᱸ᱾ ᱥᱯᱮᱥ ᱵᱟᱲᱦᱟᱜᱼᱟ ᱮᱸᱰᱮᱠᱷᱟᱱ᱾ ᱦᱩᱭᱱᱟ, ᱦᱩᱭᱱᱟ ᱥᱮ? ᱦᱚᱲ ᱠᱚ ᱛᱟᱺᱜᱤ ᱠᱟᱜ ᱠᱚᱣᱟ, ᱤᱭᱟᱹ᱾ ये पैर थोड़ा ठीक कर दो। नहीं, नहीं, है, है, सात जन है। आ जाओ, लाइन में खड़ी हो जाओ, कम। ᱱᱩᱠᱩ ᱨᱮᱵᱮᱫ ᱟᱠᱚ ᱢᱮᱥᱮ ᱢᱮ᱾ ᱩᱱᱠᱩ ᱪᱤᱠᱟᱹᱛᱮᱢ ᱥᱟᱦᱟᱣ ᱠᱚᱣᱟ ᱱᱟᱦᱟᱜ? ᱱᱚᱜᱼᱚ ᱱᱚᱝᱠᱟ ᱱᱟᱦᱟᱜ ᱧᱮᱞ ᱠᱮᱜᱼᱟ ᱱᱟᱦᱟᱜ ᱯᱮ᱾ ᱛᱚ ᱡᱟᱦᱟᱸ ᱞᱮᱠᱟ ᱱᱟᱦᱟᱜ ᱵᱮᱰ ᱛᱮᱠᱚ ᱛᱤᱸᱜᱩ ᱟᱠᱟᱱᱟ ᱠᱚ, ᱚᱱᱠᱟ ᱜᱮ ᱱᱟᱦᱟᱜ ᱯᱷᱳᱴᱳ ᱱᱟᱦᱟᱜ ᱥᱩᱴ ᱦᱩᱭᱩᱜᱼᱟ ᱱᱟᱦᱟᱜ᱾ ᱛᱚ ᱱᱚᱰᱮ ᱵᱟᱠᱚ ᱜᱟᱱᱮᱜᱼᱟ ᱪᱮᱫ ᱞᱮᱠᱟ ᱢᱟᱱᱮ ᱠᱟᱴᱟ ᱠᱚ ᱫᱚᱦᱚ ᱦᱩᱭᱩᱜᱼᱟ, ᱛᱚ ᱚᱱᱟᱜᱮ ᱵᱟᱨᱚᱢᱵᱟᱨ ᱞᱮ ᱞᱟᱹᱭ ᱟᱠᱚ ᱠᱟᱱᱟ᱾ ᱟᱨ ᱦᱩᱰᱤᱧ ᱜᱤᱫᱽᱨᱟᱹ ᱛᱚ, ᱮᱱᱠᱷᱟᱱ ᱵᱟᱠᱚ ᱴᱷᱤᱠᱟᱹᱭᱮᱫᱼᱟ ᱠᱚ᱾ ᱟᱨ